ᱳᱭᱮᱥᱴ ᱵᱮᱝᱜᱚᱞ ᱨᱤᱱᱤᱡ CM ᱢᱚᱢᱚᱛᱟ ᱵᱮᱱᱟᱨᱡᱤ ᱯᱮ ᱢᱟᱦᱟ ᱦᱤᱨᱤ ᱨᱮ ᱪᱟᱞᱟᱜᱼᱟᱭ ᱤᱥᱴ ᱟᱨ ᱳᱭᱮᱥᱴ ᱵᱚᱨᱫᱷᱚᱢᱟᱱ ᱦᱚᱱᱚᱛ ᱨᱮ, ᱡᱟᱦᱟᱸ ᱨᱮ ᱵᱚᱨᱫᱷᱚᱢᱟᱱ ᱨᱮᱱᱟᱜ ᱜᱳᱫᱟᱨ ᱰᱟᱹᱦᱤ ᱨᱮ ᱮᱰᱢᱤᱱᱤᱥᱴᱨᱮᱴᱤᱵᱷ ᱢᱤᱴᱤᱝ ᱨᱮ ᱥᱮᱞᱮᱫᱚᱜᱼᱟᱭ᱾ ᱤᱱᱟᱹ ᱛᱟᱭᱱᱚᱢ CM ᱢᱚᱢᱚᱛᱟ ᱵᱮᱱᱟᱨᱡᱤ ᱪᱟᱹᱥᱤ ᱠᱚ ᱢᱟᱹᱱ ᱮ ᱪᱟᱞ ᱟᱠᱚᱣᱟ, ᱡᱟᱦᱟᱸ ᱨᱮ 69 ᱞᱟᱠᱷ ᱪᱟᱹᱥᱤ ᱠᱚ ᱦᱤᱛᱟᱥᱤ ᱭᱳᱡᱽᱱᱟ ᱨᱮᱱᱟᱜ 2385 ᱞᱟᱠᱷ ᱴᱟᱠᱟ ᱞᱟᱵᱷ ᱮ ᱮᱢᱟ ᱠᱚᱣᱟ᱾ ᱟᱨ ᱥᱟᱶᱛᱮ ᱢᱚᱢᱚᱛᱟ ᱵᱮᱱᱟᱨᱡᱤ ᱮᱜᱽᱨᱤᱠᱟᱞᱪᱟᱨ ᱢᱮᱥᱤᱱᱟᱨᱤ ᱟᱨ ᱵᱮᱝᱜᱚᱞᱤ ᱮᱜᱽᱨᱤᱠᱟᱞᱪᱟᱨ ᱤᱨᱤᱜᱮᱥᱚᱱ ᱥᱠᱤᱢ ᱟᱨ ᱮᱴᱟᱜ ᱭᱳᱡᱽᱱᱟ ᱨᱮᱱᱟᱜ ᱞᱟᱵᱷ ᱠᱚ ᱮᱢᱟ ᱠᱚᱣᱟᱭ᱾ ᱤᱱᱟᱹ ᱛᱟᱭᱱᱚᱢ 28 ᱡᱩᱱ ᱦᱤᱞᱳᱜ ᱫᱚ ᱢᱚᱢᱚᱛᱟ ᱵᱮᱱᱟᱨᱡᱤ ᱟᱥᱟᱱᱥᱳᱞ ᱨᱮᱱᱟᱜ ᱯᱳᱞᱳ ᱰᱟᱹᱦᱤ ᱨᱮ ᱢᱤᱫ ᱢᱤᱫᱩᱱ ᱨᱮ ᱥᱮᱞᱮᱫᱚᱜᱼᱟᱭ ᱟᱨ 29 ᱡᱩᱱ ᱦᱤᱞᱳᱜ ᱫᱩᱨᱜᱟᱯᱩᱨ ᱨᱮ ᱮᱰᱢᱤᱱᱤᱥᱴᱨᱮᱴᱤᱵᱷ ᱢᱤᱴᱤᱝ ᱨᱮᱦᱚᱸᱭ ᱥᱮᱞᱮᱫᱚᱜᱼᱟᱭ᱾ ᱚᱱᱟ ᱟᱹᱭᱩᱵ ᱵᱮᱨ ᱜᱮ ᱠᱳᱞᱠᱟᱛᱟ ᱛᱮᱭ ᱨᱩᱣᱟᱹᱲᱚᱜᱼᱟ᱾